ᱜᱟᱛᱮ ᱠᱚ, ᱢᱤᱫᱴᱮᱡ ᱨᱤᱭᱮᱞ ᱜᱷᱚᱴᱚᱱᱟᱧ ᱞᱟᱹᱭ ᱟᱯᱮ ᱠᱟᱱᱟ, ᱡᱟᱦᱟᱸ ᱫᱚ ᱠᱳᱭ ᱥᱟᱯᱱᱚ ᱫᱩᱱᱤᱭᱟ ᱫᱚ ᱵᱟᱝ ᱠᱟᱱᱟ ᱟᱨ ᱠᱳᱭ ᱠᱟᱹᱦᱱᱤ ᱫᱚ ᱵᱟᱝ ᱠᱟᱱᱟ, ᱱᱤᱭᱟᱹ ᱫᱚ ᱦᱟᱹᱠᱤᱠᱟᱛ ᱨᱮᱱᱟᱜ ᱜᱷᱚᱴᱚᱱᱟ ᱠᱟᱱᱟ᱾ ᱛᱚ ᱢᱤᱫᱴᱮᱡ ᱠᱚᱲᱟ ᱢᱤᱫᱴᱮᱡ ᱠᱩᱲᱤ ᱥᱟᱶ ᱟᱹᱰᱤ ᱡᱟᱹᱥᱛᱤ ᱜᱮ ᱫᱩᱞᱟᱹᱲᱮᱫ ᱛᱟᱦᱮᱸᱫ᱾ ᱛᱚ ᱫᱩᱞᱟᱹᱲ ᱫᱩᱞᱟᱹᱲ ᱛᱮ ᱩᱱᱤ ᱠᱚᱲᱟ ᱤᱱᱟᱹᱜ ᱫᱤᱣᱟᱱᱟᱣ ᱠᱟᱱᱟ ᱩᱱᱤ ᱠᱩᱲᱤ ᱴᱷᱮᱱ ᱠᱤ ᱩᱱᱤᱭᱟᱜ ᱫᱟᱜ अरे, कौन भौंक रहा है ये बदतमीज? ᱟᱨᱦᱚᱸ ᱪᱮᱫ ᱠᱚ ᱢᱮᱛᱟᱜᱼᱟ, ᱨᱟᱪᱟ ᱥᱮᱫ और ये निकलो, बाहर निकालो इसको, बाहर निकालो। ᱧᱩᱭᱟ, ᱡᱚᱢᱮᱫ ᱛᱟᱦᱮᱸᱫ᱾ ᱩᱱᱤ ᱵᱮᱜᱚᱨ ᱱᱩᱭ ᱠᱚᱲᱟ ᱵᱟᱭ ᱛᱟᱦᱮᱸ ᱫᱟᱲᱮᱭᱟᱜᱼᱟ, ᱩᱱᱤ ᱠᱩᱲᱤ ᱵᱮᱜᱚᱨ ᱱᱩᱭ ᱫᱟᱠᱟ ᱵᱟᱭ ᱡᱚᱢ ᱫᱟᱲᱮᱭᱟᱜᱼᱟ᱾ ᱱᱩᱭ ᱠᱚᱲᱟ ᱤᱱᱟᱹᱜ ᱯᱟᱜᱽᱞᱟ ᱨᱤᱱᱤᱡ ᱫᱤᱣᱟᱱᱟ, ᱡᱟᱦᱟᱸ ᱫᱚ ᱫᱟᱜ ᱥᱮᱫ ᱨᱟᱪᱟ ᱥᱮᱫ ᱢᱤᱫ ᱛᱮᱜᱮ ᱯᱷᱳᱱ ᱠᱟᱛᱮ ᱠᱤᱱ ᱧᱟᱯᱟᱢᱟ᱾ ᱛᱚ ᱚᱱᱠᱟ ᱢᱤᱫ ᱫᱤᱱ ᱥᱤᱪᱩᱭᱮᱥᱚᱱ ᱦᱩᱭᱱᱟ, ᱡᱟᱦᱟᱸ ᱫᱚ ᱜᱟᱛᱮ ᱠᱚ, ᱩᱱᱤ ᱠᱚᱲᱟ ᱢᱤᱫ ᱠᱩᱲᱤ, ᱡᱟᱦᱟᱸ ᱫᱚ ᱟᱡ ᱨᱮᱱ ᱜᱟᱨᱞᱯᱷᱨᱮᱱᱰ ᱛᱟᱦᱮᱸ ᱞᱮᱱᱟ, ᱩᱱᱤ ᱠᱩᱲᱤ ᱫᱚᱭ ᱢᱮᱛᱟᱭ ᱠᱟᱱᱟ, "ᱛᱤᱦᱤᱧ ᱫᱚ ᱵᱟᱹᱧ ᱪᱟᱞᱟᱣ ᱠᱚᱜᱼᱟ ᱟᱢ ᱥᱟᱶ ᱧᱟᱯᱟᱢᱚᱜ ᱫᱚ, ᱪᱮᱫᱟᱜ ᱥᱮ ᱛᱤᱦᱤᱧ ᱫᱚ ᱟᱞᱮ ᱚᱲᱟᱜ ᱨᱮ ᱯᱮᱲᱟ ᱠᱚ ᱦᱮᱡ ᱟᱠᱟᱱᱟ, ᱵᱚᱞᱮ ᱛᱤᱦᱤᱧ ᱫᱚ ᱧᱤᱫᱟᱹ ᱥᱮᱫ ᱧᱟᱯᱟᱢᱚᱜ ᱫᱚ ᱵᱟᱹᱧ ᱪᱟᱞᱟᱣ ᱫᱟᱲᱮᱭᱟᱜᱼᱟ᱾ ᱟᱜᱟᱨ ᱤᱱᱟᱹᱜ ᱜᱮ ᱟᱢ ᱢᱚᱱᱮ ᱚᱠᱛᱮ ᱢᱮᱱᱟᱜ ᱛᱟᱢ ᱠᱷᱟᱡ, ᱟᱜᱟᱨ ᱡᱟᱹᱨᱩᱲᱟᱢ ᱠᱟᱱ ᱠᱷᱟᱡ ᱤᱧ ᱴᱷᱮᱱ ᱧᱟᱯᱟᱢᱚᱜ ᱞᱟᱹᱜᱤᱫ, ᱛᱟᱦᱚᱞᱮ ᱟᱢ ᱧᱤᱫᱟᱹ ᱜᱮ ᱟᱞᱮ ᱚᱲᱟᱜ ᱛᱮ ᱦᱤᱡᱩᱜ ᱢᱮ᱾" ᱛᱚ ᱩᱱᱤ ᱠᱚᱲᱟ ᱵᱟᱝ ᱵᱟᱝ ᱠᱟᱨᱛᱮ ᱦᱩᱭᱮ ᱪᱮᱫ ᱪᱚ ᱥᱚᱪᱟᱣ ᱠᱮᱫᱟ, ᱦᱩᱫᱤᱥ ᱠᱮᱫᱟᱭ᱾ ᱛᱚ ᱧᱤᱫᱟᱹ ᱩᱱᱤ ᱠᱚᱲᱟ ᱩᱱᱠᱩ ᱠᱩᱲᱤ ᱚᱲᱟᱜ ᱪᱟᱞᱟᱜ ᱠᱟᱱᱟ᱾ ᱛᱟᱦᱚᱞᱮ ᱩᱱ ᱦᱤᱞᱳᱜ ᱫᱚ ᱚᱱᱟ ᱡᱟᱦᱟᱸ ᱚᱲᱟᱜ ᱨᱮ ᱠᱩᱲᱤ ᱜᱤᱛᱤᱡᱚᱜ ᱠᱟᱱ ᱛᱟᱦᱮᱸᱫ, ᱚᱱᱟ ᱚᱲᱟᱜ ᱨᱮᱫᱚ, ᱥᱚᱨᱤ, ᱩᱱᱤ ᱠᱩᱲᱤ ᱫᱚ ᱵᱟᱭ ᱜᱤᱛᱤᱡ ᱞᱮᱱᱟ᱾ ᱚᱱᱟ ᱚᱲᱟᱜ ᱨᱮᱫᱚ ᱩᱱᱤ ᱟᱡ ᱨᱮᱱ ᱜᱚᱲᱚᱢ ᱟᱭᱳᱭ ᱜᱤᱛᱤᱡ ᱞᱮᱱᱟ, ᱡᱟᱦᱟᱸ ᱫᱚ ᱠᱩᱲᱤ ᱨᱮᱱ ᱜᱚᱲᱚᱢ ᱟᱭᱳ᱾ ᱛᱚ ᱩᱱᱤ ᱠᱩᱲᱤ ᱫᱚ ᱟᱨ ᱮᱴᱟᱜ ᱚᱲᱟᱜ ᱨᱮ ᱜᱤᱛᱤᱡ ᱞᱮᱱᱟ, ᱭᱟᱱᱤ ᱫᱟᱠᱟᱭ ᱚᱲᱟᱜ ᱨᱮ᱾ ᱟᱫᱚ ᱩᱱᱤ ᱠᱚᱲᱟ ᱫᱚ ᱧᱤᱫᱟᱹ ᱥᱮᱫ ᱪᱟᱞᱟᱣ ᱮᱱᱟ ᱠᱩᱲᱤᱭᱟᱜ ᱨᱩᱢ ᱛᱮ, ᱟᱨ ᱩᱱᱤ ᱜᱚᱲᱚᱢ ᱟᱭᱳ ᱥᱟᱶ ᱵᱟᱹᱭ ᱵᱟᱹᱭ ᱛᱮ ᱦᱟᱹᱲᱩᱵ ᱫᱮᱭᱟ ᱵᱷᱟᱞᱟ᱾ ᱟᱫᱚ ᱩᱱᱤ ᱜᱚᱲᱚᱢ ᱟᱭᱳ ᱫᱚ ᱢᱮᱱᱫᱟ, "ᱦᱮᱸᱫᱟᱭᱟ, ᱛᱤᱦᱤᱧ ᱫᱚ ᱚᱠᱚᱭ ᱦᱟᱹᱲᱩᱵ ᱫᱤᱧᱟ ᱱᱤᱭᱟᱹ ᱵᱩᱰᱷᱤ ᱡᱟᱣᱟᱱ ᱫᱚ? ᱢᱟ ᱵᱷᱟᱞᱟ, ᱱᱚᱜᱼᱚ ᱱᱤᱝᱠᱟᱹ ᱧᱮᱞ ᱯᱮ᱾" ᱠᱩᱲᱤ ᱠᱩᱢᱵᱽᱲᱩ ᱭᱟ, ᱠᱩᱲᱤ ᱠᱩᱢᱵᱽᱲᱩ᱾ ᱪᱟᱞᱟᱣ ᱞᱮᱱᱟᱹᱧ ᱭᱟ, ᱠᱩᱲᱤ ᱠᱩᱢᱵᱽᱲᱩ᱾ ᱠᱩᱲᱤ ᱠᱩᱢᱵᱽᱲᱩ ᱭᱟ, ᱠᱩᱲᱤ ᱠᱩᱢᱵᱽᱲᱩ᱾ ᱛᱮᱦᱮᱧ ᱧᱤᱫᱟᱹ ᱭᱟ, ᱠᱩᱲᱤ ᱠᱩᱢᱵᱽᱲᱩ᱾ ᱠᱩᱲᱤ ᱢᱮᱱᱛᱮ ᱭᱟᱧ ᱦᱟᱹᱲᱩᱵ ᱠᱮᱫᱮᱭᱟ, ᱠᱩᱲᱤ ᱨᱮᱱ ᱜᱚᱲᱚᱢ ᱟᱭᱳ᱾ ᱠᱩᱲᱤ ᱢᱮᱱᱛᱮ ᱭᱟᱧ ᱦᱟᱹᱲᱩᱵ ᱠᱮᱫᱮᱭᱟ᱾ ᱟᱫᱚᱭ ᱢᱮᱛᱟᱭ ᱠᱟᱱᱟ, "ᱦᱮᱸᱫᱟᱭᱟ, ᱛᱤᱦᱤᱧ ᱫᱚᱢ ᱪᱮᱠᱟᱭᱮᱱᱟ?" ᱵᱷᱤᱰᱤᱭᱳ ᱯᱮ ᱧᱮᱞ ᱠᱮᱫ ᱜᱮᱭᱟ, ᱪᱮᱫ ᱞᱮᱠᱟ ᱯᱮ ᱟᱹᱭᱠᱟᱹᱣ ᱠᱮᱫᱟ? ᱛᱚ ᱜᱟᱛᱮ ᱠᱚ, ᱱᱤᱭᱟᱹ ᱵᱷᱤᱰᱤᱭᱳ ᱨᱮᱱᱟᱜ ᱢᱚᱛᱞᱚᱵ ᱫᱚ ᱚᱱᱟ ᱜᱮ ᱦᱩᱭᱩᱜ ᱠᱟᱱᱟ, ᱟᱜᱟᱨ ᱟᱯᱮ ᱡᱟᱦᱟᱸ ᱥᱟᱶ ᱯᱮ ᱯᱨᱮᱢ ᱠᱟᱫᱟ ᱭᱟ ᱯᱷᱤᱨ ᱯᱮ ᱞᱚᱵᱷ ᱠᱟᱫᱟ ᱭᱟ ᱯᱷᱤᱨ ᱯᱮ ᱫᱩᱞᱟᱹᱲ ᱠᱟᱫᱟ, ᱤᱱᱟᱹᱜ ᱦᱚᱸ ᱟᱞᱚᱯᱮ ᱫᱤᱣᱟᱱᱟᱜ ᱛᱟᱵᱚᱱᱟ, ᱡᱟᱦᱟᱸ ᱫᱚ ᱠᱩᱲᱤ ᱠᱚ ᱵᱚᱞᱟᱣ ᱯᱮᱭᱟ ᱟᱨ ᱠᱟᱹᱦᱤ ᱵᱚᱞᱟᱣ ᱠᱟᱛᱮ ᱩᱱᱠᱩ ᱩᱱ ᱦᱤᱞᱳᱜ ᱚᱱᱟ ᱨᱩᱢ ᱨᱮ ᱵᱟᱠᱚ ᱜᱤᱛᱤᱡᱚᱜ, ᱚᱱᱟ ᱡᱟᱭᱜᱟ ᱨᱮ ᱵᱟᱠᱚ ᱜᱤᱛᱤᱡᱚᱜ, ᱠᱟᱹᱦᱤ ᱩᱱᱤ ᱨᱮᱱ ᱟᱭᱳ ᱭᱟ ᱵᱟᱝᱠᱷᱟᱡ ᱜᱚᱲᱚᱢ ᱟᱭᱳ ᱭᱟ ᱯᱷᱤᱨ ᱟᱨ ᱢᱮᱦᱢᱟᱱ ᱠᱚ ᱜᱤᱛᱤᱡ ᱡᱟᱦᱟᱱᱚᱜ, ᱛᱚ ᱟᱸᱫᱷᱟ ᱛᱮ ᱩᱱᱠᱩ ᱢᱮᱱᱛᱮ ᱩᱥᱟᱹᱨᱟ ᱟᱞᱚᱯᱮ ᱦᱟᱹᱲᱩᱵ ᱨᱮᱱᱟᱜ ᱟᱞᱚᱯᱮ ᱠᱳᱥᱤᱥᱟ ᱭᱟ ᱯᱷᱤᱨ ᱜᱤᱛᱤᱡ ᱨᱮᱱᱟᱜ ᱟᱞᱚᱯᱮ ᱠᱳᱥᱤᱥᱟ, ᱟᱨ ᱵᱟᱝᱠᱷᱟᱡ ᱱᱚᱜᱼᱚ ᱱᱤᱭᱟᱹ ᱵᱷᱤᱰᱤᱭᱳ ᱞᱮᱠᱟ ᱟᱹᱰᱤ ᱯᱷᱟᱱᱤ, ᱟᱹᱰᱤ ᱠᱚᱢᱮᱰᱤ, ᱦᱟᱦᱟᱲᱟ ᱟᱨ ᱞᱟᱸᱫᱟ ᱠᱚ ᱵᱩᱡᱷᱟᱹᱣ ᱯᱮᱭᱟ, ᱟᱨ ᱦᱩᱭ ᱫᱟᱲᱮᱭᱟᱜ ᱠᱟᱱᱟ ᱵᱟᱨ ᱵᱟᱨ ᱪᱟᱴᱟ ᱦᱚᱸᱠᱚ ᱮᱢ ᱫᱟᱲᱮᱭᱟᱯᱮᱭᱟ᱾ ᱳᱠᱮ᱾